ᱛᱮᱦᱮᱧ ᱠᱷᱟᱛᱲᱟ ᱛᱚᱞᱞᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱛᱮ ᱱᱚᱣᱟ ᱛᱚᱞᱞᱟᱴ ᱨᱮᱱ ᱡᱩᱣᱟᱹᱱ ᱠᱚᱣᱟᱜ ᱵᱟᱨ ᱢᱟᱦᱟᱨᱤ ᱦᱮᱞᱢᱮᱞ ᱱᱚᱰᱮ ᱦᱩᱭᱮᱱᱟ᱾ ᱱᱚᱣᱟ ᱡᱩᱣᱟᱹᱱ ᱠᱚᱣᱟᱜ ᱦᱮᱞᱢᱮᱞ ᱠᱷᱚᱱ ᱱᱚᱰᱮ ᱫᱟᱨᱟᱠᱟᱱ ᱫᱤᱱ ᱨᱮ ᱱᱚᱣᱟ ᱥᱟᱱᱛᱟᱲ ᱥᱟᱶᱛᱟ ᱵᱟᱧᱪᱟᱣ ᱞᱟᱹᱜᱤᱫ, ᱥᱟᱱᱛᱟᱲ ᱥᱟᱶᱛᱟ ᱥᱟᱡᱟᱣ ᱥᱟᱢᱴᱟᱣ ᱥᱟᱺᱦᱤᱡ ᱫᱚᱦᱚ ᱠᱟᱜ ᱞᱟᱹᱜᱤᱫ ᱡᱩᱣᱟᱹᱱ ᱠᱟᱹᱢᱤᱭᱟᱹ ᱱᱚᱰᱮ ᱵᱮᱱᱟᱣ ᱦᱩᱭᱮᱱᱟ᱾ ᱱᱩᱠᱩ ᱡᱩᱣᱟᱹᱱ ᱠᱟᱹᱢᱤᱭᱟᱹ ᱫᱟᱨᱟᱠᱟᱱ ᱫᱤᱱ ᱨᱮ ᱱᱚᱣᱟ ᱛᱚᱞᱞᱟᱴ ᱮᱞᱟᱠᱟ ᱨᱮᱱᱟᱜ ᱥᱟᱱᱛᱟᱲ ᱥᱟᱶᱛᱟ ᱨᱮᱱᱟᱜ ᱡᱟᱦᱟᱸ ᱟᱱᱟᱴ ᱮᱴᱠᱮᱴᱚᱬᱮ, ᱱᱚᱣᱟ ᱠᱚ ᱧᱮᱞ ᱥᱟᱢᱴᱟᱣᱟ᱾ ᱥᱟᱶ ᱥᱟᱶᱛᱮ ᱥᱟᱢᱟᱝ ᱫᱤᱱ ᱨᱮ ᱥᱟᱱᱛᱟᱲ ᱪᱮᱛᱟᱱ ᱦᱩᱭᱩᱜ ᱠᱟᱱ ᱡᱟᱦᱟᱸ ᱮᱴᱠᱮᱴᱚᱬᱮ ᱠᱚ, ᱱᱚᱣᱟ ᱠᱚ ᱥᱟᱦᱟᱭ ᱨᱮ ᱟᱨᱚ ᱡᱩᱣᱟᱹᱱ ᱠᱚ ᱱᱚᱣᱟ ᱥᱟᱶᱛᱟ ᱠᱟᱹᱢᱤ ᱨᱮᱠᱚ ᱵᱚᱫᱷᱮ ᱠᱚᱣᱟ᱾ ᱱᱚᱣᱟ ᱜᱮ ᱛᱮᱦᱮᱧ ᱵᱟᱨ ᱢᱟᱦᱟᱨᱤ ᱡᱩᱣᱟᱹᱱ ᱦᱮᱞᱢᱮᱞ ᱨᱮᱱᱟᱜ ᱥᱟᱸᱥ ᱫᱚ᱾ ᱨᱮ ᱡᱟᱦᱟᱸ ᱚᱞ ᱢᱮᱱᱟᱜᱼᱟ, ᱥᱚᱝᱵᱤᱫᱷᱟᱱ ᱨᱮ ᱡᱟᱦᱟᱸ ᱚᱫᱷᱤᱠᱟᱨ ᱠᱚ ᱟᱵᱚᱣᱟᱜ ᱚᱞ ᱢᱮᱱᱟᱜᱼᱟ, ᱱᱚᱣᱟ ᱠᱚ ᱯᱨᱚᱛᱤᱥᱴᱷᱟ ᱜᱮ ᱟᱵᱚᱣᱟᱜ ᱠᱟᱹᱢᱤ ᱠᱟᱱᱟ᱾ ᱟᱵᱚᱣᱟᱜ ᱡᱟᱦᱟᱸ ᱠᱟᱥᱴᱚᱢᱟᱨᱤ ᱞᱚ ᱢᱮᱱᱟᱜ ᱛᱟᱵᱚᱱᱟ, ᱢᱟᱹᱡᱷᱤ ᱥᱤᱥᱴᱮᱢ ᱢᱮᱱᱟᱜ ᱛᱟᱵᱚᱱᱟ, ᱱᱚᱣᱟ ᱯᱨᱚᱛᱤᱥᱴᱷᱟ ᱜᱮ ᱱᱩᱠᱩ ᱡᱩᱣᱟᱹᱱ ᱠᱚᱣᱟᱜ ᱢᱩᱞ ᱠᱟᱹᱢᱤ ᱠᱟᱱᱟ᱾ ᱟᱪᱪᱷᱟ ᱜᱚᱢᱠᱮ, ᱱᱚᱜᱼᱚᱭ ᱧᱮᱞ ᱧᱟᱢ ᱮᱫᱟᱞᱮ, ᱚᱱᱟ ᱥᱟᱢᱟᱝ ᱠᱟᱫᱟ ᱯᱮ, ᱡᱟᱦᱟᱸ ᱜᱨᱟᱢ ᱥᱚᱵᱷᱟ ᱥᱚᱛᱨᱩ ᱡᱟᱨᱟ ᱞᱳᱠᱥᱚᱵᱷᱟ ᱛᱷᱮᱠᱮ ᱥᱚᱨᱮ ᱫᱟᱲᱟ, ᱛᱟᱫᱮᱨ ᱛᱟᱲᱟᱣ, ᱱᱚᱣᱟ ᱨᱮᱱᱟᱜ ᱢᱤᱱᱤᱝ ᱫᱚ ᱪᱮᱫ? ᱚᱱᱟ ᱥᱟᱶ ᱥᱟᱶᱛᱮ ᱱᱤᱭᱟᱹ ᱫᱚ ᱪᱮᱫ ᱯᱳᱥᱴᱟᱨ ᱯᱮ ᱥᱟᱵ ᱟᱠᱟᱫ ᱛᱟᱵᱚᱱᱟ, ᱡᱩᱫᱤ ᱞᱟᱹᱭ ᱜᱟᱱᱚᱜ ᱠᱷᱟᱱ ᱠᱟᱹᱴᱤᱡ? ᱥᱟᱱᱟᱢ ᱜᱮᱵᱚᱱ ᱵᱟᱲᱟᱭᱟ, ᱥᱮᱫᱟᱭ ᱠᱷᱚᱱᱟᱜ ᱵᱚᱱ ᱵᱟᱲᱟᱭᱟ ᱡᱮ ᱵᱤᱨ ᱵᱩᱨᱩ ᱫᱚ ᱟᱵᱚᱣᱟᱜ ᱠᱟᱱᱟ᱾ ᱟᱫᱚ ᱚᱞᱤᱠᱷᱤᱛᱚ ᱢᱤᱫᱴᱟᱝ ᱯᱟᱣᱟᱨ, ᱵᱤᱨ ᱵᱩᱨᱩ ᱵᱮᱵᱚᱦᱟᱨ ᱨᱮᱱᱟᱜ ᱢᱤᱫᱴᱟᱝ ᱫᱟᱲᱮ ᱟᱵᱚᱣᱟᱜ ᱛᱟᱦᱮᱸ ᱠᱟᱱᱟ᱾ ᱢᱮᱱᱠᱷᱟᱱ ᱡᱚᱠᱷᱚᱱ, ᱢᱟᱱᱮ, ᱱᱚᱣᱟ ᱚᱞᱤᱠᱷᱤᱛᱚ ᱫᱟᱲᱮ ᱠᱨᱚᱢᱚᱥᱚ, ᱢᱟᱱᱮ, ᱱᱩᱠᱩ ᱥᱚᱨᱠᱟᱨ ᱨᱮᱱ ᱦᱚᱲ ᱠᱚᱣᱟᱜ ᱜᱚᱵᱚᱞ ᱨᱮ ᱦᱤᱡᱩᱜ ᱠᱟᱱ ᱛᱟᱦᱮᱸᱱᱟ᱾ ᱟᱵᱚ ᱵᱤᱨ ᱵᱩᱨᱩ ᱠᱚ ᱱᱚᱣᱟ ᱠᱚ ᱞᱟᱜᱟᱭᱮᱫ ᱵᱚᱱᱟ, ᱛᱚᱠᱷᱚᱱ ᱟᱹᱫᱤᱵᱟᱹᱥᱤ ᱛᱤᱦᱤᱧ ᱢᱚᱴᱟᱢᱩᱴᱤ 30 ᱵᱚᱪᱷᱚᱨ ᱟᱵᱚᱨᱮᱱ ᱟᱹᱫᱤᱵᱟᱹᱥᱤ ᱱᱮᱛᱨᱤᱛᱛᱚ ᱠᱚ ᱱᱚᱣᱟ ᱞᱟᱹᱲᱦᱟᱹᱭ ᱠᱟᱛᱮᱫ ᱱᱚᱣᱟ 2006 ᱵᱚᱱᱟᱫᱷᱤᱠᱟᱨ ᱟᱭᱤᱱ ᱠᱚ ᱧᱟᱢ ᱠᱟᱫᱟ᱾ 2006 ᱥᱟᱞ ᱨᱮᱠᱚ ᱧᱟᱢ ᱠᱟᱫᱟ᱾ ᱛᱤᱦᱤᱧ 2024 ᱦᱩᱭᱩᱜ ᱠᱟᱱᱟ, ᱱᱤᱛ ᱫᱷᱟᱹᱵᱤᱡ ᱛᱮ ᱱᱩᱱᱟᱹᱜ ᱥᱮᱨᱢᱟ ᱵᱟᱝ ᱠᱮᱱᱫᱨᱚ ᱥᱚᱨᱠᱟᱨ, ᱵᱟᱝ ᱨᱟᱡᱽᱡᱚ ᱥᱚᱨᱠᱟᱨ, ᱚᱠᱚᱭ ᱜᱮ ᱱᱚᱣᱟ ᱟᱭᱤᱱ ᱯᱨᱚᱛᱤᱥᱴᱷᱟ ᱞᱟᱹᱜᱤᱫ ᱵᱟᱹᱠᱤᱱ ᱠᱩᱨᱩᱢᱩᱴᱩ ᱟᱠᱟᱫᱟ, ᱱᱤᱛ ᱦᱚᱸ ᱵᱟᱹᱠᱤᱱ ᱠᱩᱨᱩᱢᱩᱴᱩᱭᱮᱫᱟ᱾ ᱤᱱᱟᱹ ᱠᱷᱟᱱ ᱪᱤᱠᱟᱹᱜ ᱠᱟᱱᱟ, ᱟᱹᱫᱤᱵᱟᱹᱥᱤ ᱵᱤᱵᱷᱤᱱᱱᱚ ᱜᱚᱱᱚ ᱥᱚᱝᱜᱚᱴᱷᱚᱱ ᱨᱮᱱ ᱦᱚᱲ ᱠᱚ, ᱟᱹᱫᱤᱵᱟᱹᱥᱤ ᱦᱚᱲ ᱠᱚ ᱟᱠᱚᱣᱟᱜ ᱩᱫᱽᱫᱚᱢ ᱛᱮ, ᱟᱠᱚᱣᱟᱜ ᱢᱚᱱᱮ ᱨᱮᱱᱟᱜ ᱫᱟᱲᱮ ᱛᱮ 2006 ᱵᱚᱱᱟᱫᱷᱤᱠᱟᱨ ᱟᱭᱤᱱ ᱠᱚ ᱯᱨᱚᱛᱤᱥᱴᱷᱟᱭ ᱞᱟᱜᱟᱫ᱾ ᱱᱤᱛᱚᱜ ᱯᱩᱨᱩᱞᱤᱭᱟᱹ ᱢᱮᱱᱢᱮ, ᱵᱟᱸᱠᱩᱲᱟ ᱢᱮᱱᱢᱮ, ᱜᱚᱴᱟ ᱡᱚᱝᱜᱚᱞ ᱢᱚᱦᱚᱞ ᱮᱨᱤᱭᱟ ᱨᱮ ᱯᱨᱟᱭ 13 ᱞᱚᱠᱠᱷᱚ ᱜᱟᱱ ᱦᱚᱲ ᱥᱮ ᱟᱹᱫᱤᱵᱟᱹᱥᱤ ᱦᱚᱲ ᱢᱮᱱᱟᱜ ᱵᱚᱱᱟ, ᱡᱟᱦᱟᱸᱭ 2006 ᱵᱚᱱᱟᱫᱷᱤᱠᱟᱨ ᱟᱭᱤᱱ ᱠᱷᱚᱱᱟᱜ ᱥᱟᱦᱟᱨᱮ ᱢᱮᱱᱟᱜ ᱵᱚᱱᱟ, ᱥᱚᱨᱠᱟᱨ ᱵᱟᱠᱚ ᱮᱢ ᱵᱚᱱᱟ, ᱚᱫᱷᱤᱠᱟᱨ ᱵᱟᱠᱚ ᱮᱢ ᱟᱠᱟᱫ ᱵᱚᱱᱟ᱾ ᱛᱟᱦᱚᱞᱮ ᱱᱚᱜᱼᱚᱭ ᱡᱮ ᱚᱫᱷᱤᱠᱟᱨ ᱯᱨᱚᱛᱤᱥᱴᱷᱟ ᱨᱮᱱᱟᱜ ᱞᱟᱹᱲᱦᱟᱹᱭ, ᱱᱚᱣᱟ ᱞᱟᱹᱲᱦᱟᱹᱭ ᱵᱤᱵᱷᱤᱱᱱᱚ ᱥᱟᱢᱟᱡᱤᱠ ᱥᱚᱝᱜᱚᱴᱷᱚᱱ ᱢᱟᱫᱽᱫᱷᱚᱢ ᱛᱮ, ᱵᱤᱵᱷᱤᱱᱱᱚ ᱜᱚᱱᱚ ᱥᱚᱝᱜᱚᱴᱷᱚᱱ ᱢᱟᱫᱽᱫᱷᱚᱢ ᱛᱮ ᱥᱚᱨᱠᱟᱨ ᱴᱷᱮᱱ ᱱᱚᱣᱟ ᱠᱷᱚᱵᱚᱨ ᱫᱚ ᱪᱟᱞᱟᱣ ᱟᱠᱟᱱᱟ᱾ ᱢᱮᱱᱠᱷᱟᱱ ᱥᱯᱮᱥᱟᱞᱤ 2006 ᱵᱚᱱᱟᱫᱷᱤᱠᱟᱨ ᱟᱭᱤᱱ ᱨᱮᱱᱟᱜ ᱡᱟᱦᱟᱸ ᱜᱨᱟᱢ ᱥᱚᱵᱷᱟ ᱡᱟᱦᱟᱸ ᱯᱟᱣᱟᱨ ᱮᱢ ᱢᱮᱱᱟᱜ, ᱱᱩᱠᱩ ᱜᱨᱟᱢ ᱥᱚᱵᱷᱟ ᱠᱚᱢᱤᱴᱤ ᱠᱚ ᱟᱠᱚᱛᱮ ᱚᱱᱠᱟ ᱞᱟᱹᱲᱦᱟᱹᱭ ᱥᱮ ᱚᱱᱠᱟᱱᱟᱜ ᱟᱞᱳᱪᱚᱱᱟ ᱥᱚᱵᱷᱟ ᱞᱟᱹᱴᱩ ᱵᱟᱠᱚ ᱥᱟᱯᱲᱟᱣ ᱫᱟᱲᱮ ᱠᱟᱫᱟ᱾ ᱚᱱᱟ ᱦᱚᱛᱮᱡ ᱛᱮ ᱩᱛᱛᱚᱨ ᱵᱚᱝᱜᱚ ᱠᱷᱚᱱᱟᱜ ᱫᱚᱠᱠᱷᱤᱱ ᱵᱚᱝᱜᱚ, ᱱᱚᱣᱟ ᱜᱚᱴᱟ ᱯᱚᱥᱪᱤᱢ ᱵᱚᱝᱜᱚ ᱨᱮ ᱡᱟᱦᱟᱸ ᱛᱤᱱᱟᱹᱜ ᱜᱨᱟᱢ ᱥᱚᱵᱷᱟ ᱵᱮᱱᱟᱣ ᱠᱟᱱᱟ ᱵᱤᱨ ᱨᱮᱱᱟᱜ ᱚᱫᱷᱤᱠᱟᱨ ᱟᱨᱡᱟᱣ ᱞᱟᱹᱜᱤᱫ, ᱱᱩᱠᱩ ᱜᱨᱟᱢ ᱥᱚᱵᱷᱟ ᱠᱚ ᱱᱚᱰᱮ ᱫᱟᱨᱟᱭ ᱠᱟᱱ 6 ᱢᱟᱨᱪ 2024 ᱠᱳᱞᱠᱟᱛᱟ ᱨᱮᱱᱟᱜ ᱢᱚᱦᱟᱡᱟᱛᱤ ᱥᱚᱫᱚᱱ ᱨᱮ ᱜᱨᱟᱢ ᱥᱚᱵᱷᱟ ᱪᱮᱫ ᱠᱟᱱᱟ, ᱱᱚᱣᱟ ᱪᱮᱫ ᱞᱮᱠᱟ ᱠᱟᱛᱮ ᱱᱚᱣᱟ ᱜᱨᱟᱢ ᱥᱚᱵᱷᱟ ᱨᱮᱱᱟᱜ ᱟᱹᱭᱫᱟᱹᱨ ᱟᱵᱚ ᱵᱚᱱ ᱧᱟᱢᱟ, ᱜᱨᱟᱢ ᱥᱚᱵᱷᱟ ᱞᱟᱹᱭᱛᱮ ᱥᱚᱨᱠᱟᱨ ᱪᱮᱫ ᱮ ᱪᱤᱱᱛᱟᱹᱭᱮᱫᱟ, ᱜᱨᱟᱢ ᱥᱚᱵᱷᱟ ᱫᱮᱭᱟ, ᱢᱟᱱᱮ ᱵᱟᱫ ᱠᱟᱛᱮ, ᱜᱨᱟᱢ ᱥᱚᱵᱷᱟ ᱴᱟᱸᱰᱟ ᱯᱟᱨᱚᱢ ᱠᱟᱛᱮ ᱥᱚᱨᱠᱟᱨ ᱚᱠᱟ ᱞᱮᱠᱟᱱᱟᱜ ᱟᱭᱤᱱ ᱟᱹᱜᱩ ᱠᱟᱛᱮ ᱟᱵᱚᱣᱟᱜ ᱵᱤᱨ ᱨᱮᱱᱟᱜ ᱚᱫᱷᱤᱠᱟᱨ ᱟᱵᱚᱭ ᱨᱮᱡ ᱮᱫ ᱵᱚᱱᱟ, ᱱᱚᱣᱟ ᱠᱚ ᱨᱮᱱᱟᱜ ᱛᱩᱝᱠᱷᱤ ᱛᱩᱝᱠᱷᱤ, ᱩᱴᱤ ᱩᱴᱤ ᱵᱤᱥᱞᱮᱥᱚᱱ ᱦᱩᱭᱩᱜᱼᱟ᱾ ᱢᱟᱱᱮ ᱢᱚᱫᱽᱫᱷᱚ ᱯᱨᱚᱫᱮᱥ ᱠᱷᱚᱱ ᱟᱵᱚ ᱪᱷᱚᱛᱛᱤᱥᱜᱚᱲ ᱨᱮ ᱱᱤᱛᱚᱜ ᱦᱟᱥᱫᱮᱣ ᱨᱮ ᱡᱟᱦᱟᱸ ᱞᱟᱹᱲᱦᱟᱹᱭ ᱪᱟᱹᱞᱩᱜ ᱠᱟᱱᱟ ᱵᱤᱨ ᱵᱟᱧᱪᱟᱣ ᱞᱟᱹᱜᱤᱫ, ᱢᱚᱦᱟᱨᱟᱥᱴᱨᱚ ᱠᱷᱚᱱ ᱦᱚᱲ ᱠᱚ ᱦᱤᱡᱩᱜ ᱟᱠᱚ, ᱜᱚᱴᱟ ᱫᱤᱥᱚᱢ ᱡᱩᱲᱮ ᱜᱮ, ᱵᱷᱟᱨᱚᱛ ᱫᱤᱥᱚᱢ, ᱜᱚᱴᱟ ᱫᱤᱥᱚᱢ ᱡᱩᱲᱮ ᱜᱮ ᱟᱹᱫᱤᱵᱟᱹᱥᱤ ᱠᱚᱣᱟᱜ ᱚᱱᱟ ᱵᱤᱨ ᱨᱮᱱᱟᱜ ᱚᱫᱷᱤᱠᱟᱨ ᱪᱟᱵᱟᱭ ᱞᱟᱹᱜᱤᱫ ᱢᱤᱫᱴᱟᱝ ᱥᱚᱨᱠᱟᱨᱟᱜ ᱡᱟᱦᱟᱸ ᱪᱚᱠᱨᱟᱱᱛᱚ ᱪᱟᱹᱞᱩᱜ ᱠᱟᱱᱟ, 2023 ᱨᱮᱱᱟᱜ ᱡᱟᱦᱟᱸ ᱯᱷᱚᱨᱮᱥᱴ ᱠᱚᱱᱡᱟᱨᱵᱷᱮᱥᱚᱱ ᱨᱩᱞ, ᱡᱟᱦᱟᱸ ᱮᱢᱮᱱᱰᱢᱮᱱᱴ ᱨᱩᱞ, ᱱᱚᱣᱟ ᱡᱮ ᱚᱞᱨᱮᱰᱤ ᱞᱟᱹᱜᱩ ᱟᱠᱟᱫᱟ, ᱱᱚᱣᱟ ᱨᱩᱞ ᱞᱟᱹᱜᱩ ᱞᱮᱱᱠᱷᱟᱱ ᱱᱚᱜᱼᱚᱭ ᱡᱮ ᱱᱚᱣᱟ ᱫᱷᱟᱨᱮ ᱫᱷᱟᱨᱮ ᱛᱮ ᱡᱩᱫᱤ ᱞᱟᱹᱴᱩ ᱨᱳᱰ ᱠᱚ ᱵᱮᱱᱟᱣᱟ, ᱱᱚᱣᱟ ᱯᱨᱟᱭ ᱮᱠᱫᱚᱢ 50 ᱠᱤᱞᱳᱢᱤᱴᱟᱨ ᱫᱷᱚᱨᱮ ᱠᱚ ᱨᱳᱰ ᱠᱚ ᱢᱟᱜ ᱥᱟᱯᱷᱟᱭᱟ, ᱚᱠᱚᱭ ᱢᱮᱱ ᱨᱮᱱᱟᱜ ᱪᱮᱫ ᱜᱮ ᱵᱟᱝ, ᱫᱟᱨᱮ ᱠᱚᱠᱚ ᱢᱟᱜ ᱥᱟᱯᱷᱟᱭᱟ, ᱚᱠᱚᱭᱟᱜ ᱢᱮᱱ ᱨᱮᱱᱟᱜ ᱪᱮᱫ ᱜᱮ ᱵᱟᱝ᱾ ᱱᱚᱝᱠᱟᱱᱟᱜ ᱵᱟᱹᱲᱤᱡ ᱵᱤᱨ ᱨᱮᱱᱟᱜ ᱵᱚᱞᱚᱜ ᱨᱮᱱᱟᱜ ᱚᱫᱷᱤᱠᱟᱨ ᱪᱟᱵᱟᱜ ᱛᱟᱵᱚᱱᱟ, ᱥᱚᱨᱠᱟᱨ ᱴᱷᱮᱱ ᱯᱟᱨᱢᱤᱥᱚᱱ ᱦᱟᱛᱟᱣ ᱠᱟᱛᱮ ᱵᱤᱨ ᱨᱮ ᱵᱚᱞᱚᱜ ᱦᱩᱭᱩᱜ ᱛᱟᱵᱚᱱᱟ, ᱱᱚᱝᱠᱟᱱᱟᱜ ᱟᱭᱤᱱ ᱦᱤᱡᱩᱜ ᱠᱟᱱᱟ᱾ ᱱᱚᱣᱟ ᱠᱚ ᱴᱮᱠᱟᱣ ᱫᱟᱨᱟᱢ ᱞᱟᱜᱟᱫ ᱟᱵᱚᱨᱮᱱ ᱦᱚᱲ ᱠᱚ ᱪᱮᱸᱜᱷᱟᱣ ᱪᱤᱨᱜᱟᱹᱞ ᱠᱚᱜᱮ ᱢᱮᱱ ᱩᱫᱽᱫᱮᱥᱥᱚ ᱠᱟᱱ ᱛᱟᱵᱚᱱᱟ᱾ ᱫᱟᱨᱟᱭ ᱠᱟᱱ 6 ᱢᱟᱨᱪ ᱨᱮᱱᱟᱜ ᱱᱚᱣᱟ ᱟᱵᱚᱣᱟᱜ ᱠᱳᱞᱠᱟᱛᱟ ᱢᱚᱦᱟᱡᱟᱛᱤ ᱥᱚᱫᱚᱱ ᱨᱮᱱᱟᱜ ᱜᱟᱞᱢᱟᱨᱟᱣ᱾ ᱚᱱᱟᱛᱮ ᱥᱟᱱᱟᱢ ᱠᱚᱴᱷᱮᱱ ᱱᱮᱦᱚᱨ ᱦᱩᱭᱩᱜ ᱠᱟᱱᱟ, 6 ᱢᱟᱨᱪ ᱡᱟᱦᱟᱸ ᱢᱚᱦᱟᱡᱟᱛᱤ ᱥᱚᱫᱚᱱ ᱨᱮ ᱟᱵᱚᱣᱟᱜ ᱜᱟᱞᱢᱟᱨᱟᱣ ᱦᱩᱭᱩᱜ ᱠᱟᱱᱟ, ᱚᱱᱟ ᱜᱨᱟᱢ ᱥᱚᱵᱷᱟ ᱥᱮ 2006 ᱵᱚᱱᱟᱫᱷᱤᱠᱟᱨ, ᱚᱱᱟ ᱵᱟᱫ ᱠᱟᱛᱮ ᱨᱮᱦᱚᱸ ᱮᱴᱟᱜ ᱮᱴᱟᱜ ᱡᱟᱦᱟᱸ ᱨᱟᱭᱤᱴ ᱠᱚ ᱟᱵᱚᱣᱟᱜ ᱢᱮᱱᱟᱜᱼᱟ, ᱱᱚᱣᱟ ᱵᱟᱰᱟᱭ ᱞᱟᱹᱜᱤᱫ ᱟᱵᱚ ᱱᱚᱣᱟ ᱠᱷᱟᱛᱲᱟ ᱛᱚᱞᱞᱟᱴ ᱠᱷᱚᱱ ᱟᱹᱰᱤ ᱥᱟᱸᱜᱮ ᱦᱚᱲ ᱠᱚ ᱪᱟᱞᱟᱜ ᱢᱟ, ᱱᱚᱝᱠᱟᱱᱟᱜ ᱜᱮ ᱢᱤᱫᱴᱟᱝ ᱱᱚᱣᱟ ᱯᱨᱚᱪᱟᱨ ᱠᱟᱹᱢᱤ ᱱᱚᱰᱮ ᱞᱮ ᱥᱟᱹᱛ ᱠᱮᱫᱟ᱾ ᱥᱟᱨᱦᱟᱣ ᱜᱚᱢᱠᱮ, ᱡᱚᱦᱟᱨ᱾